ᱢᱮᱱᱟᱢᱟ? ᱱᱩᱠᱩ ᱚᱲᱟᱜ ᱦᱚᱲ ᱢᱟ ᱵᱟᱝ ᱠᱚ ᱧᱮᱞᱚᱜ ᱠᱟᱱ ᱫᱚ᱾ ᱡᱟᱦᱟᱸᱭ ᱠᱚ ᱢᱮᱱᱟᱜ ᱠᱚᱣᱟ ᱥᱮ ᱵᱟᱝ? ᱚᱠᱚᱭ ᱦᱚᱸ ᱵᱟᱝ ᱠᱚ ᱧᱮᱞᱚᱜ ᱠᱟᱱᱟ᱾ ᱟᱪᱪᱷᱟ, ᱱᱩᱭ ᱦᱚᱲ ᱫᱚ ᱢᱮᱱᱟᱭᱟ ᱥᱮ ᱵᱟᱝ? ᱮᱱᱟᱝ ᱠᱷᱚᱱᱟᱜ ᱤᱧ ᱯᱟᱱᱛᱮ ᱠᱟᱱᱟ, ᱧᱟᱢ ᱜᱮ ᱵᱟᱹᱧ ᱧᱟᱢᱮ ᱠᱟᱱᱟ᱾ ᱦᱟᱯᱮ, ᱚᱱᱟ ᱵᱷᱤᱛᱨᱤ ᱥᱮᱫ ᱨᱤᱧ ᱧᱮᱞ ᱞᱮᱜᱮ, ᱯᱟᱞᱮ ᱵᱷᱤᱛᱤᱨ ᱥᱮᱫ ᱨᱮ ᱢᱮᱱᱟᱭᱟ᱾ ᱮᱭ, ᱦᱟᱯᱮ, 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 ᱦᱟᱯᱮ᱾ ᱪᱮᱫ ᱦᱟᱯᱮ? ᱛᱤᱸᱜᱩ ᱫᱚ ᱵᱟᱝᱟ, ᱯᱩᱨᱟᱹᱧ ᱫᱩᱲᱩᱵ ᱩᱛᱟᱹᱨᱚᱜ ᱠᱟᱱᱟ, ᱦᱮᱸ᱾ ᱦᱟᱯᱮ ᱪᱮᱫ? ᱟᱪᱪᱷᱟ, ᱡᱷᱟᱨᱱᱟ, ᱦᱮᱸ᱾ ᱟᱢ ᱡᱷᱟᱨᱱᱟ ᱫᱚ ᱚᱠᱟᱛᱮᱢ ᱱᱚᱰᱮᱢ ᱫᱟᱹᱲ ᱦᱮᱡ ᱟᱠᱟᱱᱟ ᱟᱞᱮ ᱚᱲᱟᱜ ᱫᱚ, ᱢᱟᱥᱮ ᱞᱟᱹᱭ ᱢᱮ? ᱚᱠᱟᱛᱤᱧ ᱫᱟᱹᱲ ᱦᱮᱡ ᱟᱠᱟᱱᱟ? ᱦᱳᱭ᱾ ᱟᱢ ᱫᱚ ᱪᱮᱫ ᱵᱟᱢ ᱵᱟᱲᱟᱭᱟ? ᱪᱮᱫ ᱤᱧ ᱵᱟᱲᱟᱭᱟ? ᱵᱟᱢ ᱵᱟᱲᱟᱭᱟ? ᱩᱦᱩᱸ᱾ ᱟᱢ ᱯᱟᱨᱟ ᱤᱧᱮᱢ ᱥᱤᱵᱤᱞᱟᱹᱧ ᱠᱟᱱ ᱛᱟᱦᱮᱸᱫ᱾ ᱥᱤᱵᱤᱞ ᱵᱟ? ᱦᱮᱸ? ᱟᱫᱚ ᱥᱤᱵᱤᱞ ᱢᱟ ᱛᱟᱦᱮᱸ ᱠᱟᱱᱟ, ᱟᱫᱚ ᱚᱱᱟ ᱥᱤᱵᱤᱞ ᱢᱟ ᱡᱚᱛᱚ ᱠᱟᱥᱟ ᱪᱟᱵᱟᱭᱮᱱᱟ᱾ ᱮᱱᱟ? ᱠᱟᱥᱟ ᱪᱟᱵᱟᱭᱮᱱᱟ? ᱦᱳᱭ᱾ ᱛᱤᱥ ᱠᱷᱚᱱᱟᱜ? ᱟᱫᱚ ᱠᱟᱥᱟ ᱪᱟᱵᱟᱭᱮᱱᱟ ᱮᱱᱮ ᱦᱤᱞᱳᱜ ᱠᱷᱚᱱᱟᱜ, ᱡᱟᱦᱟᱸ ᱛᱤᱥᱚᱜ ᱚᱱᱮ ᱧᱮᱯᱮᱞᱮᱱ ᱫᱚᱞᱟᱝ ᱦᱟᱱᱮ ᱵᱚᱞᱚ ᱞᱟᱛᱟᱨ ᱨᱮ, ᱮᱱᱮ ᱮᱱ ᱦᱤᱞᱳᱜ ᱠᱷᱚᱱᱟᱜ᱾ ᱢᱮᱱᱠᱷᱟᱱ ᱟᱢ ᱢᱟᱢ ᱞᱟᱹᱭ ᱞᱮᱭᱟ ᱵᱟᱢ ᱦᱤᱲᱤᱧᱟ ᱢᱮᱱᱛᱮ᱾ ᱵᱟᱹᱧ ᱦᱤᱲᱤᱧ ᱢᱮᱭᱟ, ᱟᱫᱚ ᱤᱧ ᱫᱚᱧ, ᱱᱤᱛ ᱫᱚ ᱟᱢ ᱡᱟᱦᱟᱸᱭ ᱥᱟᱞᱟᱜ ᱮᱢ ᱨᱚᱯᱚᱲ ᱠᱟᱱᱟ ᱥᱮ, ᱤᱧ ᱫᱚ ᱩᱱᱤ ᱵᱷᱚᱸᱡᱽ ᱵᱟᱭᱟᱨ ᱫᱚ ᱵᱟᱝ ᱠᱟᱹᱱᱟᱹᱧ᱾ ᱟᱫᱚ? ᱤᱧ ᱫᱚ ᱜᱚᱡ ᱦᱚᱲ᱾ ᱮᱱᱟ? ᱜᱚᱡ ᱦᱚᱲ? ᱦᱳᱭ ᱯᱟᱨᱟ, ᱜᱚᱡ ᱦᱚᱲ᱾ ᱤᱧ ᱫᱚ ᱵᱷᱚᱸᱡᱽ ᱵᱟᱭᱟᱨ ᱫᱚ ᱵᱟᱝ ᱠᱟᱹᱱᱟᱹᱧ, ᱤᱧ ᱫᱚ ᱜᱚᱡ ᱦᱚᱲ ᱠᱟᱹᱱᱟᱹᱧ᱾ ᱤᱧ ᱫᱚᱧ ᱜᱚᱡ ᱞᱮᱱᱟ, ᱵᱩᱡᱷᱟᱹᱣ? ᱟᱢᱮᱢ ᱜᱚᱡ ᱞᱮᱱᱟ? ᱦᱮᱸ, ᱤᱧ ᱫᱚ ᱩᱱᱠᱤᱱ ᱡᱚ ᱟᱯᱮ ᱥᱮᱫ ᱨᱮᱱ ᱩᱱᱠᱤᱱ ᱵᱟᱨᱭᱟ, ᱦᱮᱸ, ᱪᱮᱫ ᱛᱟᱹᱠᱤᱱ ᱧᱩᱛᱩᱢ, ᱢᱤᱫᱴᱟᱝ ᱦᱟᱲᱟᱢ ᱧᱚᱜᱤᱡ, ᱦᱮᱸ, ᱢᱤᱫᱴᱟᱝ ᱠᱚᱲᱟ ᱧᱚᱜᱤᱡ, ᱩᱱᱠᱤᱱ ᱤᱧ ᱫᱚ ᱚᱱᱮ ᱤᱭᱟᱹ ᱢᱩᱨᱩᱢ ᱠᱷᱟᱱ ᱚᱱᱮ ᱜᱟᱹᱰᱭᱟᱹ ᱫᱟᱜ ᱨᱮᱠᱤᱱ ᱪᱟᱯᱟᱫ ᱠᱷᱟᱸᱡᱚ ᱞᱤᱫᱤᱧ᱾ ᱤᱱᱟ᱾ ᱤᱧ ᱫᱚᱧ ᱜᱚᱡ ᱞᱮᱱᱟ, ᱚᱱᱮ ᱵᱷᱟᱹᱜᱤ ᱯᱟᱭᱨᱟᱜ ᱤᱧ ᱵᱟᱲᱟᱭ ᱛᱮ ᱥᱮ ᱯᱟᱭᱨᱟ ᱠᱟᱛᱮ ᱤᱧ ᱦᱮᱡ ᱮᱱᱟ᱾ ᱟᱢᱮᱢ ᱜᱚᱡ ᱞᱮᱱᱟ? ᱦᱳᱭ᱾ ᱛᱟᱦᱞᱮ ᱜᱚᱡ ᱠᱟᱛᱮᱢ ᱵᱟᱧᱪᱟᱣ ᱮᱱᱟ? ᱦᱳᱭ᱾ ᱜᱚᱡ ᱦᱚᱲ ᱫᱚᱠᱚ ᱵᱟᱧᱪᱟᱜᱼᱟ? ᱢᱮᱱᱠᱷᱟᱱ ᱤᱧ ᱫᱚ ᱦᱟᱸᱜ ᱩᱱᱠᱤᱱ ᱫᱚ ᱜᱚᱡ ᱠᱷᱟᱹᱛᱤᱨ ᱠᱤᱱ ᱪᱟᱯᱟᱫ ᱞᱤᱫᱤᱧᱟ᱾ ᱦᱮᱸ᱾ ᱟᱫᱚ ᱦᱟᱸᱜ ᱡᱟᱹᱦᱩ, ᱤᱧ ᱫᱚ ᱦᱟᱸᱜ ᱤᱧ ᱵᱮᱨᱮᱫ ᱵᱟᱲᱟ ᱠᱟᱛᱮ ᱤᱧ ᱦᱮᱡ ᱮᱱᱟ᱾ ᱚ ᱦᱚᱸ᱾ ᱟᱫᱚ ᱚᱸᱰᱮ ᱠᱷᱚᱱ ᱟᱢ ᱫᱚᱢ ᱜᱚᱡ ᱮᱱᱟ? ᱜᱚᱡ ᱮᱱᱟᱹᱧ ᱤᱱ ᱦᱤᱞᱳᱜ ᱠᱷᱚᱡ, ᱟᱫᱚ ᱚᱱᱟ ᱫᱩᱞᱟᱹᱲ ᱠᱚ ᱟᱫᱚ ᱠᱟᱥᱟ ᱪᱟᱵᱟᱭᱮᱱ ᱛᱤᱧᱟ᱾ ᱦᱮᱸ? ᱚᱱᱟ ᱪᱤᱠᱟᱹᱛᱮ ᱦᱩᱭ ᱫᱟᱲᱮᱭᱟᱜᱼᱟ? ᱪᱤᱠᱟᱹᱛᱮ ᱦᱩᱭ ᱫᱟᱲᱮᱭᱟᱜᱼᱟ? ᱩᱱᱟᱹᱜ ᱠᱟᱛᱷᱟ ᱫᱚ ᱪᱮᱫ ᱦᱚᱸ ᱵᱟᱹᱧ ᱵᱟᱲᱟᱭᱟ᱾ ᱟᱢ ᱞᱟᱹᱭ ᱢᱮ, ᱤᱧ ᱥᱟᱞᱟᱜ ᱫᱩᱞᱟᱹᱲ ᱥᱟᱹᱜᱟᱹᱭᱮᱢ ᱫᱚᱦᱚᱭᱟ ᱥᱮ ᱵᱟᱝ? ᱫᱩᱞᱟᱹᱲ ᱥᱟᱹᱜᱟᱹᱭ ᱫᱚ ᱟᱫᱚ ᱩᱱᱠᱤᱱ ᱦᱚᱲ ᱯᱟᱨᱟ ᱢᱮᱱᱟᱜ ᱠᱤᱱᱟ, ᱤᱧᱤᱧ ᱥᱮᱱᱚᱜ ᱠᱷᱟᱱ ᱟᱨᱦᱚᱸ ᱠᱤᱱ ᱜᱚᱡᱤᱧᱟ, ᱟᱨᱦᱚᱸ ᱢᱤᱫ ᱫᱷᱟᱣ᱾ ᱩᱱᱠᱤᱱ ᱦᱚᱲ ᱫᱚ ᱵᱟᱹᱱᱩᱜ ᱠᱤᱱᱟ᱾ ᱵᱟᱹᱱᱩᱜ ᱠᱤᱱᱟ? ᱵᱟᱹᱱᱩᱜ ᱠᱤᱱᱟ᱾ ᱪᱤᱠᱟᱹᱛᱮᱢ ᱵᱟᱲᱟᱭ ᱠᱮᱫ? ᱪᱤᱠᱟᱹᱛᱤᱧ ᱵᱟᱲᱟᱭ ᱠᱮᱫ? ᱦᱮᱸ? ᱩᱱᱠᱩ ᱫᱚ ᱟᱞᱮ ᱴᱚᱞᱟ ᱨᱮᱱ ᱠᱟᱱ ᱫᱚᱠᱤᱱ᱾ ᱚᱠᱟ ᱜᱚᱡ ᱱᱟ ᱠᱤᱱ ᱩᱱᱠᱤᱱ ᱦᱚᱸ? ᱵᱟᱝᱟ᱾ ᱟᱫᱚ? ᱢᱤᱫ ᱦᱚᱲ ᱫᱚ ᱪᱮᱱᱱᱟᱭ ᱠᱟᱹᱢᱤ ᱪᱟᱞᱟᱣᱮᱱᱟ᱾ ᱪᱮᱱᱱᱟᱭ ᱵᱟᱝ? ᱦᱳᱭ᱾ ᱟᱪᱪᱷᱟ᱾ ᱟᱨ ᱢᱤᱫ ᱦᱚᱲ ᱫᱚ ᱨᱮᱞᱣᱮ ᱠᱟᱹᱢᱤ᱾ ᱨᱮᱞᱣᱮ ᱠᱟᱹᱢᱤ? ᱨᱮᱞᱣᱮ ᱠᱟᱹᱢᱤ ᱢᱤᱫᱴᱤᱡ, ᱪᱮᱱᱱᱟᱭ ᱠᱟᱹᱢᱤ᱾ ᱩᱱᱤ ᱦᱟᱲᱟᱢ ᱦᱚᱲ ᱦᱚᱸ ᱠᱟᱹᱢᱤ ᱠᱚ ᱮᱢᱟᱭᱟ᱾ ᱟᱫᱚ ᱩᱱᱤ ᱜᱮ ᱪᱮᱱᱱᱟᱭ ᱢᱟ ᱪᱮᱱᱱᱟᱭ᱾ ᱚ, ᱵᱟᱹᱴᱤ ᱜᱟᱥᱟᱣᱟ᱾ ᱟᱨ ᱦᱟᱹᱱᱤ ᱠᱚᱲᱟᱭᱤᱡ ᱫᱚ ᱨᱮᱞᱣᱮ ᱩᱱᱤ ᱫᱚ ᱠᱟᱹᱢᱤ᱾ ᱨᱮᱞᱣᱮ ᱠᱟᱹᱢᱤ᱾ ᱵᱮᱥ ᱮᱱᱟ᱾ ᱡᱟᱹᱦᱩ ᱨᱮ ᱨᱮᱞ ᱜᱟᱹᱰᱤ ᱠᱚᱛᱮ ᱫᱷᱚᱠᱟ ᱜᱩᱡᱩᱜ ᱢᱟᱭ ᱥᱮ ᱩᱱᱤ ᱟᱨ ᱢᱤᱫᱴᱮᱡ᱾ ᱟᱨ ᱩᱱᱤ ᱪᱮᱱᱱᱟᱭ ᱪᱟᱞᱟᱣ ᱠᱟᱱ ᱩᱱᱤ ᱫᱚ ᱚᱱᱟ ᱵᱟᱹᱴᱤ ᱠᱚᱛᱮ ᱜᱮ ᱴᱚᱯᱟᱨ ᱜᱩᱡᱩᱜ ᱢᱟᱭ ᱥᱮ᱾ ᱜᱩᱡᱩᱜᱼᱟ᱾ ᱟᱫᱚ ᱜᱩᱡᱩᱜᱼᱟᱭ ᱩᱱᱤ ᱫᱚ᱾ ᱤᱧ ᱯᱚᱨᱮ ᱠᱤᱱ ᱜᱚᱡᱤᱧ ᱠᱟᱱ ᱛᱟᱦᱮᱸᱜᱼᱟ᱾ ᱥᱟᱹᱨᱤ? ᱟᱫᱚ ᱚᱱᱟ ᱵᱚᱛᱚᱨ ᱛᱮ ᱵᱟᱹᱧ ᱥᱮᱱᱚᱜ ᱠᱟᱱᱟ ᱤᱧ ᱢᱟ᱾ ᱜᱩᱡᱩᱜᱼᱟ ᱠᱤᱱ᱾ ᱵᱟᱱᱟ ᱦᱚᱲ ᱠᱤᱱ ᱜᱩᱡᱩᱜᱼᱟ᱾ ᱴᱷᱤᱠ ᱜᱮᱭᱟ, ᱟᱫᱚ ᱨᱩᱣᱟᱹᱲ ᱢᱮ᱾ ᱨᱩᱣᱟᱹᱲᱟᱹᱧ᱾ ᱟᱫᱚ ᱚᱱᱟ ᱵᱚᱛᱚᱨ ᱢᱮᱱᱟᱜ ᱜᱮᱛᱤᱧᱟ, ᱵᱟᱝ ᱪᱟᱵᱟ ᱟᱠᱟᱱᱟ, ᱛᱮᱦᱮᱧ ᱫᱚ ᱵᱟᱹᱧ ᱪᱟᱞᱟᱣ ᱫᱟᱲᱮᱭᱟᱜᱼᱟ᱾ ᱟᱫᱚ ᱜᱟᱯᱟᱢ ᱪᱟᱞᱟᱜᱼᱟ? ᱦᱚᱸ, ᱜᱟᱯᱟ ᱠᱚᱥᱮᱱ ᱦᱟᱸᱜ ᱧᱮᱞ ᱦᱩᱭᱩᱜᱼᱟ᱾ ᱪᱟᱞᱟᱜ ᱟᱢ ᱛᱚ? ᱥᱟᱹᱨᱤᱢ ᱞᱟᱹᱭᱮᱜᱼᱟ, ᱵᱟᱹᱱᱩᱜ ᱠᱤᱱᱟ? ᱵᱟᱹᱱᱩᱜ ᱠᱤᱱᱟ᱾ ᱦᱮᱸ? ᱵᱟᱹᱱᱩᱜ ᱠᱤᱱᱟ᱾ ᱟᱪᱪᱷᱟ, ᱴᱷᱤᱠ ᱜᱮᱭᱟ, ᱜᱟᱯᱟ ᱠᱚᱥᱮᱫ ᱧᱮᱞ ᱦᱩᱭᱩᱜᱼᱟ᱾ ᱜᱟᱯᱟ, ᱦᱮᱸ? ᱪᱟᱞᱟᱜ ᱢᱮ᱾ ᱦᱮᱸ, ᱦᱮᱸ, ᱴᱷᱤᱠ ᱜᱮᱭᱟ᱾ ᱟᱞᱚᱢ ᱦᱤᱲᱤᱧᱟ᱾ ᱵᱟᱝ, ᱵᱟᱹᱧ ᱟᱲᱟᱜᱟ᱾ ᱟᱨ ᱵᱟᱠᱷᱟᱱ ᱟᱨᱦᱚᱸ ᱱᱚᱝᱠᱟ ᱜᱮ ᱯᱟᱱᱛᱮ ᱯᱟᱱᱛᱮ ᱦᱮᱸ, ᱟᱞᱚᱢ ᱦᱤᱡᱩᱜᱼᱟ ᱟᱫᱚ᱾ ᱟᱞᱮ ᱚᱲᱟᱜ ᱦᱚᱲ ᱠᱚᱠᱚ ᱧᱮᱞ ᱢᱮᱭᱟ, ᱵᱟᱠᱷᱟᱡ ᱤᱧ ᱜᱮ ᱦᱟᱸᱜ ᱠᱚ ᱫᱷᱟᱹᱭᱤᱧᱟ᱾ ᱫᱩ, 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 ᱨᱩᱣᱟᱹᱲ ᱡᱚᱝ᱾ ᱦᱮᱸ, ᱢᱟ ᱛᱚᱵᱮ᱾ ᱦᱮᱸ᱾ ᱢᱟ ᱛᱚᱵᱮ᱾ ᱨᱩᱣᱟᱹᱲ ᱜᱟᱯᱟ᱾ ᱡᱚᱝ᱾ ᱜᱟᱯᱟ, ᱜᱟᱯᱟ᱾ ᱦᱳᱭ, ᱢᱟ᱾ ᱦᱮᱸ᱾ ᱵᱟᱯ ᱨᱮ, ᱧᱮᱯᱮᱞᱚᱜ ᱵᱟᱹᱧ ᱪᱟᱞᱟᱣ ᱞᱮᱱᱟ, ᱱᱩᱭ ᱢᱟ ᱚᱲᱟᱜ ᱥᱤᱫᱷᱟᱹᱭ ᱦᱮᱡ ᱮᱱᱟᱭ᱾ ᱱᱩᱭ ᱵᱷᱚᱸᱡᱽ ᱵᱟᱭᱟᱨ ᱠᱟᱹᱢᱤ ᱫᱮᱠᱷᱟᱣ ᱦᱩᱭᱟᱭᱟ ᱡᱟᱦᱟᱸ ᱞᱮᱠᱟ ᱨᱮᱜᱮ᱾ ᱜᱟᱯᱟ ᱥᱮᱱ ᱫᱩᱧ ᱥᱮᱱᱚᱜᱼᱟ, ᱢᱮᱱᱠᱷᱟᱱ ᱤᱧ ᱤᱫᱤ ᱛᱟᱨᱟ ᱠᱟᱜ ᱟᱹᱧ ᱡᱷᱚᱛᱚ ᱦᱟᱹᱛᱭᱟᱹᱨ, ᱢᱤᱫᱴᱮᱱ ᱵᱚᱥᱛᱟ ᱵᱷᱤᱛᱤᱨ ᱨᱮ ᱥᱟᱸᱵᱟᱣ ᱠᱟᱛᱮ ᱵᱩᱨᱟᱹ ᱨᱮᱧ ᱤᱫᱤ ᱛᱟᱨᱟᱭᱟ᱾ ᱚᱠᱚᱭ ᱡᱩᱫᱤ ᱠᱚ ᱫᱷᱚᱢᱠᱟᱱᱤᱧ, ᱢᱟᱜ ᱜᱚᱡ ᱩᱛᱟᱹᱨ ᱠᱚᱣᱟᱹᱧ ᱚᱸᱰᱮ᱾ ᱚᱠᱟ ᱞᱮᱠᱟᱭᱟ ᱠᱚ ᱢᱚᱱᱮ ᱠᱟᱛᱮ ᱵᱚᱛᱚᱨ ᱦᱚᱪᱚᱧ ᱠᱟᱱᱟ ᱠᱚ, ᱤᱧ ᱵᱷᱚᱸᱡᱽ ᱵᱟᱭᱟᱨ ᱦᱩᱭ ᱠᱟᱛᱮ ᱤᱧ ᱠᱚ ᱵᱚᱛᱚᱨ ᱦᱚᱪᱚᱧ᱾ ᱮ ᱡᱷᱟᱨᱱᱟ᱾ ᱪᱟᱞᱟᱜ, ᱦᱮᱸ᱾ ᱥᱮᱴᱮᱨ ᱩᱛᱟᱹᱨ ᱮᱱᱟᱹᱧ, ᱡᱟᱦᱟᱸ ᱞᱮᱠᱟᱢ ᱞᱟᱹᱭ ᱞᱮᱫᱼᱟ, ᱥᱮᱴᱮᱨ ᱩᱛᱟᱹᱨ ᱮᱱᱟᱹᱧ᱾ ᱥᱮᱴᱮᱨ ᱩᱛᱟᱹᱨ ᱮᱱᱟᱹᱧ᱾ ᱟᱪᱪᱷᱟ, ᱦᱮᱡ ᱢᱟᱢ ᱦᱮᱡ ᱮᱱᱟ᱾ ᱦᱮᱸ᱾ ᱟᱫᱚ ᱚᱱᱟ ᱵᱚᱨᱟ ᱨᱮᱫᱚ ᱪᱮᱫ ᱛᱟᱢ? ᱱᱚᱣᱟ ᱵᱟ? ᱦᱳᱭ᱾ ᱱᱚᱣᱟ ᱫᱚ ᱤᱧᱟᱹᱜ ᱥᱟᱢᱟᱱ ᱢᱮᱱᱟᱜᱼᱟ᱾ ᱥᱟᱢᱟᱱ ᱢᱮᱱᱟᱜᱼᱟ᱾ ᱦᱳᱭ, ᱱᱚᱣᱟ ᱫᱚ ᱛᱟᱦᱮᱱᱟ, ᱱᱚᱣᱟ ᱫᱚ ᱛᱟᱭᱚᱢ ᱛᱮ ᱫᱚᱨᱠᱟᱨᱚᱜᱼᱟ ᱦᱟᱸᱜ, ᱤᱧᱟᱹᱜ ᱥᱟᱢᱟᱱ ᱢᱮᱱᱟᱜᱼᱟ᱾ ᱢᱟᱥᱮ ᱠᱟᱹᱴᱤᱡ ᱧᱮᱞ ᱧᱚᱜᱟ᱾ ᱦᱮᱸ? ᱧᱮᱞ ᱧᱚᱜᱟ᱾ ᱥᱟᱢᱟᱱ ᱫᱚ ᱟᱢ ᱫᱚ ᱪᱮᱫ ᱠᱷᱟᱹᱛᱤᱨᱮᱢ ᱧᱮᱞᱟ? ᱟᱫᱚ ᱢᱟ, ᱧᱮᱞ ᱧᱚᱜᱟᱹᱧ᱾ ᱧᱮᱞᱟᱢ? ᱦᱳᱭ᱾ ᱱᱚᱣᱟ ᱥᱟᱢᱟᱱ ᱫᱚ ᱤᱧ ᱵᱟᱠᱷᱨᱟᱧ ᱟᱹᱜᱩ ᱠᱟᱜᱼᱟ, ᱟᱢ ᱵᱟᱠᱷᱨᱟ ᱫᱚ ᱵᱟᱝᱟ᱾ ᱦᱳᱭ, ᱟᱢ ᱵᱟᱠᱷᱨᱟ ᱜᱮ ᱠᱟᱹᱴᱤᱡ ᱧᱮᱞᱟ ᱢᱟᱥᱮ᱾ ᱦᱮᱸ? ᱧᱮᱞ ᱧᱚᱜᱟᱹᱧ᱾ ᱧᱮᱞ ᱜᱮᱭᱟᱢ ᱵᱟᱝ? ᱦᱳᱭ᱾ ᱢᱟ ᱛᱚᱵᱮ ᱧᱮᱞ ᱢᱮ᱾ ᱪᱮᱫ ᱮᱢ ᱥᱟᱢᱵᱟᱣᱟ? ᱮᱱᱟ, ᱱᱚᱣᱟ ᱫᱚ ᱪᱮᱫ ᱛᱟᱢ? ᱦᱮᱸ? ᱱᱚᱣᱟ ᱫᱚ ᱪᱮᱫ ᱛᱟᱢ? ᱚᱠᱟᱢ ᱠᱩᱠᱞᱤ ᱠᱟᱱᱟ? ᱱᱚᱜᱼᱚᱭ, ᱱᱚᱜᱼᱚᱭ᱾ ᱚᱠᱟ ᱠᱩᱞᱤᱧ ᱢᱮ ᱢᱤᱫᱴᱮᱱ᱾ ᱱᱚᱣᱟ ᱵᱟ? ᱦᱮᱸ? ᱱᱚᱣᱟ ᱵᱟ? ᱤᱱ ᱦᱤᱞᱳᱜ ᱡᱮ ᱩᱱᱠᱤᱱ ᱵᱟᱨᱭᱟ, ᱩᱱᱠᱤᱱ ᱠᱤᱱ ᱩᱴᱷᱟᱹᱣ ᱟᱠᱟᱱ ᱫᱚ ᱪᱮᱱᱱᱟᱭ ᱟᱨ ᱤᱭᱟᱹ ᱨᱮᱞᱣᱮ ᱠᱟᱹᱢᱤ᱾ ᱨᱮᱞᱣᱮ ᱠᱟᱹᱢᱤ᱾ ᱚᱱᱠᱟᱱ ᱠᱚ ᱡᱩᱫᱤ ᱩᱱᱠᱤᱱ ᱠᱤᱱ ᱦᱤᱡᱩᱜᱼᱟ, ᱵᱟᱠᱷᱟᱡ ᱟᱨᱦᱚᱸ ᱮᱴᱟᱜ ᱠᱚ ᱡᱩᱫᱤ ᱠᱚ ᱦᱤᱡᱩᱜᱼᱟ, ᱟᱨ ᱤᱧ ᱡᱩᱫᱤ ᱠᱚ ᱫᱷᱚᱢᱠᱟᱱᱤᱧᱟ, ᱛᱚᱵᱮ ᱫᱚ ᱱᱚᱜᱼᱚᱭ ᱱᱚᱣᱟ ᱛᱮᱜᱤᱧ ᱠᱩᱴᱟᱹᱢ ᱜᱚᱡ ᱠᱚᱣᱟ᱾ ᱱᱚᱣᱟ ᱛᱮ? ᱚᱠᱟ ᱞᱮᱠᱟ ᱠᱚ ᱢᱚᱱᱮ ᱠᱟᱹᱫᱤᱧᱟ, ᱵᱷᱚᱸᱡᱽ ᱵᱟᱭᱟᱨ ᱠᱟᱹᱱᱟᱹᱧ, ᱚᱠᱟ ᱞᱮᱠᱟ ᱠᱚ ᱢᱚᱱᱮ ᱠᱟᱹᱫᱤᱧᱟ᱾ ᱟᱨ ᱱᱚᱣᱟ? ᱠᱩᱴᱟᱹᱢ ᱛᱮ ᱡᱩᱫᱤ ᱵᱟᱠᱚ ᱜᱚᱡ ᱞᱮᱱᱟ, ᱦᱮᱸ? ᱠᱩᱴᱟᱹᱢ ᱛᱮ ᱡᱩᱫᱤ ᱵᱟᱠᱚ ᱜᱚᱡ ᱞᱮᱱᱟ, ᱛᱚᱵᱮ ᱦᱚᱴᱚᱜ ᱨᱮ ᱱᱚᱜᱼᱚᱭ ᱱᱚᱣᱟ ᱱᱚᱰᱮ ᱫᱚᱦᱚ ᱠᱟᱛᱮᱫ, ᱦᱮᱸ? ᱠᱷᱮᱛᱮ, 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 ᱚᱱᱠᱟ ᱦᱟᱹᱠᱩ ᱠᱚᱠᱚ ᱜᱮᱫ ᱠᱚ ᱞᱮᱠᱟ, ᱡᱤᱞ ᱠᱚᱠᱚ ᱜᱮᱫ ᱞᱮᱠᱟ, ᱱᱚᱣᱟ ᱛᱮᱫᱚ ᱠᱷᱮᱛᱮ ᱠᱷᱮᱛᱮᱧ ᱜᱮᱫᱟ ᱱᱚᱰᱮ ᱦᱚᱴᱚᱜ ᱨᱮ᱾ ᱱᱚᱣᱟ ᱛᱮ? ᱚᱠᱟ ᱞᱮᱠᱟ ᱠᱚ ᱢᱚᱱᱮ ᱠᱟᱹᱫᱤᱧᱟ, ᱵᱷᱚᱸᱡᱽ ᱵᱟᱭᱟᱨ ᱠᱟᱱ ᱫᱩᱧ᱾ ᱯᱚᱥᱲᱟ ᱠᱚ ᱵᱷᱟᱹᱵᱤᱧ ᱠᱟᱱᱟ᱾ ᱟᱨ ᱱᱚᱣᱟ? ᱱᱚᱣᱟ ᱵᱟ? ᱦᱮᱸ? ᱱᱚᱣᱟ ᱫᱚ ᱢᱩᱪᱟᱹᱫ ᱠᱟᱹᱢᱤ, ᱦᱮᱸ? ᱢᱩᱪᱟᱹᱫ ᱜᱮ ᱠᱩᱴᱟᱹᱢ ᱛᱟᱭᱚᱢ ᱡᱤᱣᱤ ᱡᱩᱫᱤ ᱵᱟᱧᱪᱟᱣᱮᱱᱟ, ᱦᱚᱴᱚᱜ ᱨᱮ ᱜᱮᱫ ᱦᱩᱭᱩᱜᱼᱟ᱾ ᱮᱱᱛᱮ ᱨᱮᱦᱚᱸ ᱡᱩᱫᱤ ᱡᱤᱣᱤ ᱵᱟᱧᱪᱟᱣᱮᱱᱟ, ᱱᱚᱝᱠᱟ ᱢᱤᱫ ᱫᱷᱟᱣ ᱞᱟᱡ ᱵᱷᱤᱛᱤᱨ ᱨᱮ ᱥᱟᱢᱵᱟᱣ ᱠᱟᱛᱮ ᱯᱮ ᱫᱷᱟᱣ ᱜᱟᱱ ᱟᱹᱪᱩᱨ ᱠᱟᱛᱮ, ᱡᱩᱫᱤ ᱚᱱᱟ ᱵᱷᱤᱛᱤᱨ ᱨᱮᱱᱟᱜ ᱪᱮᱫ ᱢᱟᱥᱮ, ᱪᱮᱫ ᱢᱟᱥᱮ, ᱚᱱᱮ ᱠᱮᱵᱚᱞ ᱛᱟᱨ᱾ ᱦᱮᱸ, ᱠᱮᱵᱚᱞ ᱛᱟᱨ, ᱠᱮᱵᱚᱞ ᱛᱟᱨ, ᱚᱱᱮ ᱡᱮ ᱞᱟᱡ ᱵᱷᱤᱛᱤᱨ ᱨᱮ ᱢᱮᱱᱟᱜ ᱫᱚ ᱠᱮᱵᱚᱞ ᱛᱟᱨ, ᱚᱱᱟ ᱜᱚᱦᱚᱲ ᱚᱰᱚᱠ ᱠᱟᱛᱮ, ᱦᱮᱸ, ᱱᱚᱝᱠᱟ ᱠᱷᱮᱛᱮ ᱠᱷᱮᱛᱮ ᱜᱮᱫ, ᱡᱩᱫᱤ ᱦᱟᱸᱜ ᱛᱚᱯᱟᱜ ᱠᱚᱜᱼᱟᱭ ᱵᱮᱥ ᱠᱟᱛᱷᱟ, ᱵᱟᱝ ᱛᱚᱯᱟᱜ ᱠᱚᱜ ᱠᱷᱟᱱ ᱠᱷᱮᱛᱮ ᱠᱷᱮᱛᱮ ᱜᱮᱫ ᱠᱟᱛᱮ ᱵᱟᱠᱷᱟᱡ ᱜᱚᱦᱚᱲ ᱛᱚᱯᱟᱜ ᱠᱟᱛᱮ ᱚᱱᱟ ᱫᱟᱠᱟ ᱠᱚ ᱡᱩᱫᱤ ᱵᱟᱹᱧ ᱚᱰᱚᱠ ᱪᱟᱵᱟᱭᱟ, ᱛᱚᱵᱮᱢ ᱴᱷᱤᱠᱟᱹᱧᱟ ᱚᱠᱟ ᱞᱮᱠᱟ ᱠᱚ ᱵᱷᱟᱹᱵᱤ ᱠᱮᱫ᱾ ᱵᱟᱯᱨᱮ, ᱵᱟᱯᱨᱮ, ᱤᱧ ᱢᱟ ᱚᱱᱟ ᱪᱷᱩᱨᱤ ᱧᱮᱞᱛᱮ, ᱟᱢ ᱧᱮᱞᱛᱮ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨᱚᱜ ᱠᱟᱱᱟ? ᱟᱢ ᱥᱟᱞᱟᱜ ᱫᱩᱞᱟᱹᱲ ᱤᱧ ᱵᱚᱛᱚᱨᱚᱜ ᱠᱟᱱᱟ᱾ ᱟᱞᱚᱢ ᱵᱚᱛᱚᱨ᱾ ᱥᱚᱵᱚᱜ ᱟᱢᱟᱞᱟᱝ ᱦᱟᱸᱜ, ᱵᱟᱠᱷᱟᱡ ᱞᱟᱝ ᱠᱩᱴᱟᱹᱢ ᱢᱮᱭᱟ᱾ ᱵᱟᱝᱟ᱾ ᱟᱞᱚᱢ ᱵᱚᱛᱚᱨᱚᱜᱼᱟ, ᱫᱷᱳᱠᱟᱢ ᱤᱢᱟᱹᱧ ᱞᱟᱹᱜᱤᱫᱼᱟ ᱥᱮ ᱪᱮᱫ? ᱵᱟᱝᱟ, ᱵᱟᱝᱟ᱾ ᱫᱷᱳᱠᱟ ᱫᱚ ᱵᱟᱹᱧ ᱮᱢᱟᱢᱟ᱾ ᱫᱷᱳᱠᱟ ᱟᱞᱚᱢ ᱤᱢᱟᱹᱧᱟ᱾ ᱫᱷᱳᱠᱟᱧ ᱮᱢᱟᱢ ᱠᱷᱟᱱ ᱪᱮᱫ ᱟᱯᱱᱟᱨ ᱦᱟᱹᱱᱤ ᱯᱟᱱᱛᱮ ᱠᱟᱛᱮᱧ ᱪᱟᱞᱟᱣ ᱠᱚᱜᱼᱟ? ᱤᱧ ᱫᱚ ᱟᱢ ᱜᱚᱡ ᱵᱟᱠᱷᱨᱟ ᱫᱚ ᱵᱟᱹᱧ ᱟᱹᱜᱩ ᱠᱟᱜᱼᱟ, ᱱᱚᱣᱟ ᱫᱚ ᱩᱱᱠᱩ ᱜᱚᱡ ᱵᱟᱠᱷᱨᱟ᱾ ᱩᱱᱠᱩ ᱜᱚᱡ ᱵᱟᱠᱷᱨᱟ᱾ ᱡᱟᱦᱟᱸᱭ ᱤᱧ ᱠᱚ ᱜᱚᱡ ᱞᱤᱫᱤᱧᱟ, ᱵᱩᱡᱷᱟᱹᱣ ᱥᱮ? ᱦᱮᱸ, ᱦᱮᱸ᱾ ᱤᱧ ᱫᱚ ᱱᱤᱛᱚᱜ ᱫᱚ ᱟᱢ ᱫᱚ ᱵᱷᱩᱛ ᱥᱟᱞᱟᱜ ᱮᱢ ᱨᱚᱯᱚᱲ ᱠᱟᱱᱟ ᱥᱮ? ᱵᱷᱩᱛ ᱥᱟᱞᱟᱜ? ᱛᱚᱵᱮ? ᱛᱚᱵᱮ ᱤᱧ ᱫᱚ ᱪᱤᱞᱤ? ᱪᱩᱲᱤ? ᱪᱩᱲᱤᱱ, ᱪᱩᱲᱤᱱ᱾ ᱦᱳᱭ, ᱤᱱᱠᱟᱹ ᱢᱟ ᱯᱩᱸᱰ ᱫᱷᱟᱨᱟ ᱜᱮ ᱵᱚᱦᱚᱜ ᱠᱟᱜᱼᱟ᱾ ᱯᱩᱨᱟᱹ ᱪᱩᱲᱤᱱ ᱵᱟᱝ ᱨᱮᱦᱚᱸ ᱟᱫᱷᱟ ᱪᱩᱲᱤᱱ ᱫᱚ ᱪᱩᱲᱤᱱ᱾ ᱟᱫᱚ ᱵᱷᱩᱛ ᱨᱮᱱ ᱫᱩᱞᱟᱹᱲ ᱜᱟᱛᱮ ᱫᱚ ᱪᱩᱲᱤᱱ ᱠᱚ ᱥᱮ? ᱛᱟᱨ ᱢᱟᱱᱮ ᱤᱧ ᱫᱚ ᱪᱩᱲᱤᱱ? ᱟᱫᱚ ᱪᱩᱲᱤᱱᱮᱢ ᱦᱩᱭ ᱠᱚᱜᱼᱟ, ᱤᱧ ᱫᱚᱠᱚ ᱜᱚᱡ ᱞᱤᱫᱤᱧᱟ ᱥᱮ, ᱤᱧ ᱫᱚᱧ ᱵᱷᱩᱛ ᱞᱮᱱᱟ᱾ ᱟᱫᱚ ᱱᱤᱛ ᱡᱟᱦᱟᱸᱧ ᱨᱚᱯᱚᱲ ᱠᱟᱱᱟ, ᱤᱧ ᱫᱚ ᱩᱱᱤ ᱦᱚᱲ ᱫᱚ ᱵᱟᱝ ᱠᱟᱹᱱᱟᱹᱧ, ᱫᱚ ᱵᱷᱚᱸᱡᱽ ᱵᱟᱭᱟᱨ ᱫᱚ ᱵᱟᱝᱟ, ᱵᱷᱚᱸᱡᱽ ᱵᱷᱩᱛ ᱠᱟᱹᱱᱟᱹᱧ᱾ ᱤᱧ ᱱᱤᱛᱚᱜ ᱤᱧ ᱵᱟᱲᱟᱭᱮᱫ ᱠᱟᱱᱟ, ᱤᱧ ᱡᱟᱦᱟᱸᱧ ᱨᱚᱯᱚᱲ ᱠᱟᱱᱟ, ᱤᱧ ᱫᱚ ᱦᱚᱲ ᱫᱚᱧ ᱵᱟᱝ ᱠᱟᱱᱟ᱾ ᱛᱚᱵᱮ? ᱤᱧ ᱫᱚᱧ ᱪᱩᱲᱤᱱ ᱠᱟᱱᱟ᱾ ᱪᱩᱲᱤᱱ ᱦᱩᱭ ᱠᱚᱜᱼᱟ, ᱪᱩᱲᱤᱱ ᱠᱚᱜᱼᱟ᱾ ᱡᱟᱦᱟᱸ ᱟᱠᱟᱱ ᱜᱮ, ᱦᱮᱸ᱾ ᱛᱚ ᱛᱮᱦᱮᱧᱟᱜ ᱫᱩᱞᱟᱹᱲ ᱫᱚ ᱦᱟᱸᱜ ᱜᱟᱱᱮᱱ ᱛᱟᱞᱟᱝᱟ ᱛᱚᱵᱮ᱾ ᱜᱟᱱᱮᱱ᱾ ᱦᱮᱸ? ᱦᱮᱸ᱾ ᱛᱮᱦᱮᱧ ᱠᱷᱚᱡ ᱟᱨ ᱩᱱᱠᱩ ᱵᱟᱦᱨᱮ ᱫᱤᱥᱚᱢ ᱚᱠᱚᱭ ᱪᱟᱞᱟᱣ ᱟᱠᱟᱱᱟ ᱪᱮᱱᱱᱟᱭ ᱠᱚ, ᱩᱱᱠᱤᱱ ᱦᱚᱸ ᱵᱟᱹᱱᱩᱜ ᱠᱤᱱᱟ᱾ ᱵᱟᱹᱱᱩᱜ ᱠᱤᱱᱟ᱾ ᱦᱮᱸ? ᱦᱮᱸ᱾ ᱱᱤᱛᱚᱜ ᱫᱚ ᱟᱞᱟᱝ ᱮᱠᱞᱟ ᱜᱮ, ᱱᱤᱛᱚᱜ ᱚᱠᱚᱭ ᱦᱚᱸ ᱦᱮᱡ ᱨᱮᱱᱟᱜ ᱵᱟᱹᱱᱩᱜᱼᱟ᱾ ᱡᱩᱫᱤ ᱠᱚ ᱦᱮᱡ ᱮᱱᱟ ᱟᱨ ᱤᱧ ᱠᱩᱴᱟᱹᱢ ᱠᱚᱣᱟ᱾ ᱠᱩᱴᱟᱹᱢ᱾ ᱥᱮ ᱵᱟᱝᱟ? ᱟᱨ ᱱᱤᱛᱚᱜ ᱫᱚ ᱟᱞᱟᱝᱟᱜ ᱫᱩᱞᱟᱹᱲ ᱫᱚ ᱫᱚᱢᱮ ᱨᱟᱹᱥᱠᱟᱹᱧ ᱵᱩᱡᱷᱟᱹᱣ᱾ ᱚᱱᱟ ᱨᱟᱹᱥᱠᱟᱹ ᱛᱮ ᱠᱟᱹᱴᱤᱡ ᱮᱱᱮᱡ ᱥᱟᱱᱟᱧ ᱠᱟᱱᱟ᱾ ᱮᱱᱮᱡ ᱥᱟᱱᱟᱧ? ᱦᱮᱸ᱾ ᱢᱟ, ᱛᱚᱵᱮ ᱮᱱᱮᱡ ᱟᱹᱧ᱾ ᱦᱮᱸ᱾ बचपन का प्यार मेरा भूल नहीं जाना रे, बचपन का प्यार मेरा भूल नहीं जाना रे, बचपन का प्यार मेरा भूल नहीं जाना रे, बचपन का प्यार मेरा भूल। ᱪᱮᱫ? ᱞᱟᱸᱜᱟ ᱧᱚᱜ ᱮᱱᱟᱹᱧ᱾ ᱞᱟᱸᱜᱟᱭᱮᱱᱟ? ᱦᱮᱸ, ᱛᱤᱱᱟᱹᱜ ᱫᱷᱟᱣ ᱤᱧ ᱮᱱᱮᱡᱟ? ᱟᱫᱚᱧ ᱮᱱᱮᱡ ᱠᱮᱜᱼᱟ, ᱦᱟᱱᱛᱮ ᱠᱷᱚᱱ ᱱᱟᱛᱮ ᱫᱚᱧ ᱨᱩᱣᱟᱹᱲ ᱦᱮᱡ ᱮᱱ ᱜᱮᱭᱟ᱾ ᱞᱟᱸᱜᱟ ᱪᱟᱵᱟᱭᱮᱱᱟᱹᱧ ᱵᱟᱵᱟ᱾ ᱞᱟᱸᱜᱟᱭᱮᱱᱟ? ᱨᱟᱹᱥᱠᱟᱹ ᱛᱤᱧ ᱮᱱᱮᱡ ᱧᱚᱜ ᱠᱮᱜᱼᱟ᱾ ᱟᱫᱚ ᱟᱯᱮ ᱚᱲᱟᱜ ᱨᱮ ᱪᱤᱞᱤ ᱦᱮᱱᱟᱜ ᱠᱚᱣᱟ? ᱟᱞᱮ ᱚᱲᱟᱜ ᱨᱮ ᱵᱟᱝ? ᱦᱮᱸ? ᱟᱞᱮ ᱚᱲᱟᱜ ᱨᱮ ᱪᱤᱞᱤ ᱦᱚᱸ ᱵᱟᱹᱱᱩᱜ ᱠᱚᱣᱟ᱾ ᱚᱠᱚᱭ ᱦᱚᱸ ᱵᱟᱹᱱᱩᱜ ᱠᱚᱣᱟ ᱥᱮ? ᱪᱤᱞᱤ ᱦᱚᱸ ᱵᱟᱹᱱᱩᱜ ᱠᱚᱣᱟ᱾ ᱵᱟᱹᱱᱩᱜ ᱠᱚᱣᱟ ᱥᱮ? ᱵᱟᱝ᱾ ᱢᱟ ᱵᱩᱨᱩ ᱥᱟᱵ ᱛᱟᱵᱚᱱ ᱢᱮ᱾ ᱪᱚᱞᱚ, ᱟᱯᱮ ᱚᱲᱟᱜ ᱥᱮᱱ ᱜᱮᱞᱟᱝ ᱥᱮᱱ ᱞᱮᱱ ᱜᱮ᱾ ᱪᱚᱞᱚ, ᱪᱚᱞᱚ᱾ ᱦᱩᱭᱱᱟ? ᱱᱚᱰᱮᱢ ᱥᱟᱢᱵᱟᱣᱟ ᱥᱮ ᱥᱟᱵ? ᱵᱟᱝᱟ, ᱱᱚᱝᱠᱟᱧ ᱥᱟᱵ ᱠᱟᱜᱼᱟ, ᱡᱩᱫᱤ ᱦᱚᱨ ᱠᱚᱨᱮ ᱠᱚ ᱜᱷᱮᱨᱟᱣ ᱞᱟᱝᱟ, ᱮᱢᱟ ᱠᱚᱣᱟᱹᱧ᱾ ᱚᱦᱚ᱾ ᱪᱚᱞᱚ, ᱵᱟᱹᱱᱩᱜ ᱠᱚᱣᱟ ᱛᱚ? ᱵᱟᱝ, ᱚᱠᱚᱭ ᱠᱟᱹᱢᱤ ᱠᱚ ᱪᱟᱞᱟᱣ ᱟᱠᱟᱱᱟ᱾ ᱡᱚᱛᱚ ᱠᱚ ᱪᱟᱞᱟᱣ ᱪᱟᱵᱟ᱾ ᱛᱤᱱ ᱨᱮᱠᱚ ᱦᱤᱡᱩᱜᱼᱟ? 4ᱴᱟ 5ᱴᱟ ᱛᱮ᱾ 4ᱴᱟ 5ᱴᱟ ᱛᱮ᱾ ᱦᱮᱸ᱾ ᱪᱚᱞᱚ, ᱚᱱᱛᱮ ᱨᱮᱜᱮ ᱞᱟᱝ ᱨᱚᱯᱚᱲᱟ, ᱦᱮᱸ?